ᱚᱲᱟᱜ ᱜᱮ ᱛᱟᱦᱮᱸ ᱢᱮ᱾ ᱵᱮᱥ ᱛᱮ᱾ ᱵᱟᱵᱟ, ᱤᱧᱟᱹᱜ ᱤᱱᱴᱟᱨ ᱨᱮᱭᱟᱜ ᱯᱟᱲᱦᱟᱭ ᱫᱚ ᱠᱚᱢᱯᱞᱤᱴ ᱮᱱ ᱛᱤᱧᱟᱹ᱾ ᱛᱟᱵ ᱞᱟᱦᱟ ᱥᱮᱫ ᱫᱚ ᱪᱮᱫ ᱯᱟᱲᱦᱟᱜ ᱮᱢ ᱢᱮᱱᱫᱟ ᱵᱤᱴᱤ? ᱵᱟᱵᱟ, ᱯᱟᱭᱞᱚᱴ ᱨᱮᱭᱟᱜ ᱛᱮᱭᱟᱨᱤᱧ ᱢᱮᱱᱫᱟ, ᱢᱮᱱᱠᱷᱟᱱ ᱟᱹᱰᱤ ᱯᱚᱭᱥᱟ ᱞᱟᱜᱟᱜ ᱠᱟᱱᱟ᱾ ᱟᱢ ᱯᱚᱭᱥᱟ ᱨᱮᱭᱟᱜ ᱟᱞᱚᱢ ᱪᱤᱱᱛᱟᱹᱭᱟ ᱵᱤᱴᱤ, ᱱᱩᱠᱩ ᱠᱚ ᱠᱟᱹᱢᱤ ᱦᱚᱲ ᱫᱚ ᱪᱮᱫ ᱞᱟᱹᱜᱤᱫ ᱤᱧ ᱫᱚᱦᱚ ᱟᱠᱟᱫ ᱠᱚᱣᱟ? ᱯᱚᱭᱥᱟ ᱵᱟᱝ ᱠᱩᱲᱟᱹᱜ ᱠᱷᱟᱱ ᱱᱚᱣᱟ ᱵᱟᱭᱤᱠ ᱦᱚᱸᱧ ᱟᱹᱠᱷᱨᱤᱧ ᱜᱚᱫ ᱠᱟᱜᱼᱟ᱾ ᱮ ᱠᱚᱲᱟ, ᱟᱸᱡᱚᱢ ᱵᱮᱱ ᱥᱮ᱾ ᱱᱩᱠᱤᱱ? ᱩᱱᱤ ᱢᱟ ᱩᱱᱤ ᱠᱩᱲᱤ ᱠᱟᱱ ᱜᱮᱭᱮ᱾ ᱚᱱᱟ ᱜᱮᱛᱚ᱾ ᱚᱱᱟ ᱫᱚ ᱤᱱᱟᱹᱜ ᱜᱮ ᱠᱟᱹᱢᱤ ᱵᱮᱱ, ᱱᱤᱛᱚᱜ ᱫᱚ ᱫᱩ ᱪᱟᱞᱟᱜ ᱵᱮᱱ ᱥᱩᱠᱨᱤ ᱜᱩᱯᱤ᱾ ᱱᱩᱠᱤᱱ ᱢᱟ ᱤᱧᱡᱤᱱᱤᱭᱟᱨ᱾ ᱵᱟᱝ ᱠᱟᱱᱟᱞᱤᱧ ᱤᱧᱡᱤᱱᱤᱭᱟᱨ ᱫᱚ᱾ ᱟᱹᱞᱤᱧ ᱢᱟ ᱮᱲᱮ ᱮᱲᱮ ᱜᱮᱞᱤᱧ ᱞᱟᱹᱭᱮᱫ ᱛᱟᱦᱮᱱ᱾ ᱨᱤᱪᱟᱨᱡᱽ ᱞᱟᱹᱜᱤᱫ ᱯᱚᱭᱥᱟ ᱵᱟᱝ ᱛᱟᱦᱮᱸ ᱞᱮᱱ ᱛᱟᱹᱞᱤᱧᱟ᱾ ᱚᱱᱟ ᱠᱷᱟᱹᱛᱤᱨ ᱛᱮ ᱱᱚᱰᱮ ᱠᱟᱹᱢᱤ ᱞᱤᱧ ᱦᱮᱡ ᱟᱠᱟᱱᱟ᱾ ᱱᱩᱠᱤᱱ ᱫᱚ ᱵᱟᱲᱟᱭ ᱠᱤᱱ ᱜᱮᱭᱟ ᱵᱤᱴᱤ? ᱦᱮᱸ, ᱵᱟᱲᱟᱭ ᱜᱮ, ᱱᱟᱢᱵᱟᱨ ᱠᱤᱱ ᱠᱩᱭᱤᱧ ᱠᱟᱱ ᱛᱟᱦᱮᱱᱟ᱾ ᱟᱫᱚ ᱱᱟᱢᱵᱟᱨ ᱮᱢ ᱮᱢᱟᱣᱟᱫ ᱠᱤᱱ? ᱦᱮᱸ, ᱮᱢ ᱜᱮ᱾ ᱤᱧ ᱫᱚ ᱩᱢᱤᱫ ᱵᱟᱹᱧ ᱫᱚᱦᱚ ᱟᱠᱟᱫ ᱛᱟᱦᱮᱱᱟ ᱱᱟᱢᱵᱟᱨ ᱮᱢ ᱮᱢᱟᱣ ᱠᱤᱱᱟ᱾ ᱱᱚᱣᱟ ᱜᱤᱧ ᱯᱟᱲᱦᱟᱣᱟᱫ ᱢᱮ᱾ ᱢᱮᱱᱠᱷᱟᱱ ᱯᱩᱞᱤᱥ ᱤᱧ ᱮᱢᱟᱣ ᱟᱠᱟᱫ ᱠᱤᱱᱟ᱾ ᱳᱦᱳ, ᱴᱷᱤᱠ ᱜᱮᱭᱟ, ᱨᱟᱠᱷᱤᱧ ᱯᱟᱲᱦᱟᱣᱮᱫ ᱢᱮᱭᱟ᱾ ᱤᱧ ᱞᱟᱹᱭᱟᱢ ᱠᱟᱱ ᱛᱟᱦᱮᱱ ᱜᱮᱭᱟ, ᱱᱟᱢᱵᱟᱨ ᱫᱚ ᱵᱟᱭ ᱮᱢᱟᱣ ᱟᱠᱟᱫ ᱞᱟᱝᱟ, ᱟᱞᱟᱝ ᱴᱚᱯᱟᱭ ᱵᱮᱱᱟᱣ ᱟᱠᱟᱫ ᱞᱟᱝᱟ, ᱴᱚᱯᱟ᱾ ᱦᱮᱸ, ᱥᱟᱹᱨᱤ ᱜᱮᱢ ᱞᱟᱹᱭᱮᱫ ᱛᱟᱦᱮᱱᱟ᱾